ᱵᱷᱟᱜᱽᱣᱟᱱ ᱫᱚ ᱪᱮᱫ ᱞᱮᱠᱟ ᱫᱩᱱᱤᱭᱟᱹ ᱵᱮᱱᱟᱣ ᱠᱮᱫᱟ ᱥᱮ ᱫᱩᱱᱤᱭᱟᱹ ᱨᱮᱱᱟᱜ ᱩᱛᱯᱚᱛᱛᱤ ᱪᱮᱫ ᱞᱮᱠᱟ ᱦᱩᱭᱱᱟ, ᱱᱚᱣᱟ ᱨᱮ ᱢᱮᱱᱟᱜᱼᱟ᱾ ᱛᱚ ᱚᱱᱟ ᱞᱟᱦᱟᱨᱮ ᱟᱸᱡᱚᱢ ᱫᱚᱯᱮ ᱟᱸᱡᱚᱢ ᱜᱮᱭᱟ, ᱢᱮᱱᱠᱷᱟᱱ ᱵᱟᱯᱮ ᱵᱩᱡᱷᱟᱹᱣᱟ᱾ ᱧᱮᱞ ᱫᱚᱯᱮ ᱧᱮᱞ ᱜᱮᱭᱟ, ᱢᱮᱱᱠᱷᱟᱱ ᱵᱟᱯᱮ ᱧᱮᱞ ᱩᱨᱩᱢᱟ᱾ ᱮᱱᱛᱮ ᱱᱩᱠᱩ ᱦᱚᱲᱟᱜ ᱢᱚᱱ ᱫᱚ ᱫᱷᱚᱜᱽᱞᱚ ᱟᱠᱟᱱ ᱛᱟᱠᱚᱣᱟ, ᱞᱩᱛᱩᱨ ᱫᱚ ᱵᱟᱹᱲᱦᱟᱹᱣ ᱟᱠᱟᱱ ᱛᱟᱠᱚᱣᱟ, ᱟᱨ ᱢᱮᱫ ᱫᱚ ᱢᱮᱫ ᱟᱠᱟᱱ ᱛᱟᱠᱚᱣᱟ᱾ ᱡᱮᱢᱚᱱ ᱩᱱᱠᱩ ᱫᱚ ᱢᱮᱫ ᱛᱮ ᱟᱞᱚ ᱠᱚ ᱧᱮᱧᱮᱞ, ᱞᱩᱛᱩᱨ ᱛᱮ ᱟᱞᱚ ᱠᱚ ᱟᱸᱡᱚᱢ, ᱟᱨ ᱢᱚᱱᱮ ᱛᱮ ᱟᱞᱚ ᱠᱚ ᱵᱩᱡᱷᱟᱹᱣ, ᱟᱨ ᱠᱚ ᱟᱹᱪᱩᱨᱚᱜ ᱟᱨ ᱤᱧ ᱫᱚᱧ ᱵᱩᱜᱤ ᱩᱛᱟᱹᱭ ᱠᱚ᱾ ᱛᱚ ᱡᱤᱥᱩ ᱢᱟᱨᱟᱝ ᱜᱟᱛᱮ ᱠᱚ, ᱤᱧ ᱜᱮ ᱛᱷᱚᱢᱟᱥ ᱵᱮᱥᱨᱟ, ᱟᱨ ᱟᱯᱮ ᱯᱮ ᱧᱮᱞᱮᱫ ᱠᱟᱱ ᱱᱚᱣᱟ ᱡᱤᱥᱩ ᱢᱮᱛᱟᱢ ᱠᱟᱱ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨᱦᱚᱸ ᱛᱮᱦᱮᱧ ᱟᱯᱮ ᱠᱚ ᱛᱟᱞᱟᱨᱮ ᱨᱤᱯᱞᱟᱭ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚᱵᱚᱱ ᱢᱮᱛᱟᱭ ᱠᱟᱱ ᱥᱚᱨᱚᱜᱽᱯᱩᱨᱤ᱾ ᱟᱫᱚ ᱱᱩᱭ ᱨᱤᱯᱞᱟᱭ ᱮᱢᱟᱭ ᱞᱟᱹᱜᱤᱫ ᱛᱮ ᱤᱧ ᱫᱚᱧ ᱥᱟᱯᱲᱟᱣ ᱟᱠᱟᱱ ᱛᱟᱵᱚᱱᱟ᱾ ᱮᱱᱛᱮ ᱱᱩᱭ ᱫᱷᱟᱹᱨᱛᱤ ᱚᱠᱟ ᱞᱮᱠᱟ ᱥᱤᱨᱡᱟᱹᱣ ᱠᱟᱱᱟ ᱟᱨ ᱪᱮᱫ ᱞᱮᱠᱟ ᱥᱤᱨᱡᱟᱹᱣ ᱠᱟᱱᱟ, ᱱᱚᱣᱟ ᱨᱮ ᱵᱮᱛᱚᱝᱠᱮ ᱵᱷᱟᱵᱮ ᱞᱟᱹᱭ ᱟᱸᱡᱚᱢᱟᱭ ᱞᱟᱹᱜᱤᱫ ᱛᱮ ᱟᱡ ᱜᱮ ᱠᱩᱠᱞᱤ ᱫᱚᱦᱚ ᱟᱠᱟᱫᱟ᱾ ᱪᱮᱫᱟᱜ ᱡᱮ ᱱᱤᱭᱟᱹ ᱥᱨᱤᱥᱴᱤ ᱨᱮᱭᱟᱜ ᱯᱩᱨᱟᱹ ᱜᱚᱲᱵᱚᱲ ᱦᱩᱭ ᱫᱟᱲᱮᱭᱟᱜᱼᱟ, ᱚᱱᱟ ᱠᱟᱨᱚᱱ ᱛᱮ ᱟᱡ ᱜᱮ ᱵᱟᱭ ᱵᱩᱡᱷᱟᱹᱣ ᱫᱟᱲᱮᱭᱟᱜ ᱠᱟᱱᱛᱮ ᱟᱞᱮ ᱠᱚᱴᱷᱮᱱ ᱠᱩᱠᱞᱤ ᱫᱚᱦᱚ ᱟᱠᱟᱫᱟ᱾ ᱟᱫᱚ ᱱᱚᱣᱟ ᱡᱤᱥᱩ ᱢᱮᱛᱟᱢ ᱠᱟᱱ ᱭᱩᱴᱩᱵ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱟᱫᱚ ᱱᱚᱣᱟ ᱞᱟᱹᱜᱤᱫ ᱛᱮ ᱱᱚᱣᱟ ᱪᱮᱱᱮᱞ ᱨᱮ ᱡᱚᱲᱟᱣ ᱟᱠᱟᱱ ᱱᱟᱣᱟ ᱜᱮ ᱧᱮᱧᱮᱞᱤᱭᱟᱹ ᱠᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱥᱮ ᱱᱚᱣᱟ ᱨᱤᱯᱞᱟᱭ ᱵᱤᱱᱟᱹ ᱠᱟᱴᱟᱣ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ आदि में परमेश्वर ने आकाश और पृथ्वी की सृष्टि की। ᱦᱮᱸ, ᱚᱱᱠᱟ ᱠᱟᱱ ᱜᱮᱭᱟ᱾ ᱟᱫᱚ ᱪᱤᱠᱟᱭᱮᱱᱟ? ᱚᱱᱟ ᱢᱟ ᱟᱞᱮ ᱦᱚᱸᱞᱮ ᱵᱟᱲᱟᱭ ᱜᱮ᱾ ᱮᱛᱚᱦᱚᱵ ᱨᱮ ᱤᱥᱚᱨ ᱫᱚ ᱥᱮᱨᱢᱟ ᱟᱨ ᱚᱛᱮ ᱥᱤᱨᱡᱟᱹᱣ ᱠᱮᱫᱟ᱾ ᱞᱟᱦᱟ ᱥᱮᱫ ᱞᱟᱹᱭ ᱛᱟᱞᱟᱝ ᱢᱮ ᱪᱮᱫ ᱠᱚ ᱠᱟᱱᱟ ᱟᱨ ᱵᱷᱟᱜᱽᱣᱟᱱ ᱫᱚ ᱪᱮᱫ ᱞᱮᱠᱟ ᱫᱩᱱᱤᱭᱟᱹ ᱵᱮᱱᱟᱣ ᱠᱮᱫᱟ? ᱪᱮᱫ ᱞᱮᱠᱟᱭ ᱵᱮᱱᱟᱣᱟ, ᱛᱷᱚᱲᱟ ᱜᱟᱱ ᱫᱚ ᱵᱟᱰᱟᱭ ᱞᱟᱹᱜᱤᱫ ᱛᱮ ᱪᱮᱥᱴᱟᱭ ᱛᱟᱞᱟᱝ ᱢᱮ᱾ ᱚᱠᱟᱧ ᱵᱟᱰᱟᱭ ᱟᱠᱟᱫ ᱚᱱᱟ ᱵᱟᱵᱚᱛ ᱨᱮ ᱤᱧ ᱟᱢᱤᱧ ᱢᱮᱛᱟᱢ ᱠᱟᱱᱟ᱾ ᱟᱡ ᱚᱠᱟᱭ ᱠᱟᱹᱢᱤᱭᱮᱫ ᱠᱟᱱ ᱚᱱᱟ ᱫᱚ ᱨᱚᱲ ᱛᱮᱜᱮ ᱦᱩᱭᱩᱜ ᱠᱟᱱᱟ ᱥᱮ ᱩᱱᱤᱭᱟᱜ ᱠᱟᱛᱷᱟ ᱛᱮ, ᱟᱨ ᱚᱱᱟ ᱞᱮᱠᱟ ᱜᱮ ᱜᱚᱴᱟ ᱥᱤᱨᱡᱚᱱ ᱫᱚ ᱩᱱᱤᱭᱟᱜ ᱢᱮᱱ ᱡᱚᱝ ᱛᱮ ᱥᱤᱨᱡᱟᱹᱜ ᱠᱟᱱᱟ᱾ ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱟᱹᱰᱤ ᱦᱟᱦᱟᱲᱟᱜ ᱨᱮᱭᱟᱜ ᱠᱟᱛᱷᱟ ᱠᱟᱱᱟ᱾ ᱚᱠᱟ ᱞᱮᱠᱟᱭ ᱵᱮᱱᱟᱣ ᱠᱮᱫᱟ, ᱟᱵᱚ ᱢᱟᱱᱣᱟ ᱫᱚ ᱪᱮᱫ ᱵᱚᱱ ᱵᱟᱰᱟᱭᱟ ᱤᱥᱚᱨ ᱛᱩᱞᱩᱡ ᱫᱚ? ᱟᱵᱚ ᱫᱚᱵᱚᱱ ᱚᱠᱚᱭ ᱠᱟᱱᱛᱮ? ᱮᱱᱛᱮ ᱩᱱᱤ ᱫᱚ ᱤᱥᱚᱨ ᱠᱟᱱᱟ ᱟᱨ ᱟᱵᱚ ᱫᱚᱵᱚᱱ ᱢᱟᱱᱣᱟ ᱠᱟᱱᱟ᱾ ᱚᱱᱟ ᱠᱷᱟᱹᱛᱤᱨ ᱛᱮ ᱟᱵᱚ ᱫᱚ ᱵᱟᱵᱚᱱ ᱵᱟᱰᱟᱭ ᱫᱟᱲᱮᱭᱟᱜᱼᱟ᱾ ᱛᱤ ᱛᱮ ᱵᱮᱱᱟᱣ ᱠᱮᱫᱟ ᱥᱮ ᱡᱟᱸᱜᱟ ᱛᱮ ᱵᱮᱱᱟᱣ ᱠᱮᱫᱟ? ᱛᱚᱵᱮ ᱱᱚᱣᱟ ᱨᱮᱭᱟᱜ ᱨᱚᱲ ᱨᱩᱣᱟᱹᱲ ᱦᱩᱭᱩᱜ ᱠᱟᱱᱟ, ᱫᱷᱟᱹᱨᱛᱤ ᱨᱮᱭᱟᱜ ᱨᱮᱦᱮᱫ ᱟᱹᱣᱨᱤ ᱵᱟᱹᱭᱥᱟᱹᱜ ᱨᱮ ᱥᱮᱨᱢᱟ ᱠᱚᱫᱚ ᱟᱭᱟᱜ ᱛᱤ ᱨᱮᱭᱟᱜ ᱠᱟᱹᱢᱤ ᱠᱚ ᱛᱟᱦᱮᱸ ᱠᱟᱱᱟ᱾ ᱥᱮᱨᱢᱟ ᱫᱚ ᱟᱭᱟᱜ ᱛᱤ ᱛᱮᱜᱮᱭ ᱵᱮᱱᱟᱣ ᱟᱠᱟᱫᱟ, ᱟᱨ ᱥᱮ ᱡᱟᱞᱟᱯᱩᱨᱤ ᱟᱨ ᱨᱚᱦᱚᱲ ᱚᱛ ᱦᱚᱸ ᱩᱱᱤᱭᱟᱜ ᱛᱤ ᱛᱮᱜᱮ ᱥᱤᱨᱡᱟᱹᱣ ᱟᱠᱟᱱᱟ ᱥᱮ ᱵᱮᱱᱟᱣ ᱟᱠᱟᱱᱟ᱾ ᱪᱮᱫᱟᱜ ᱡᱮ ᱟᱡ ᱚᱠᱟᱭ ᱵᱮᱱᱟᱣ ᱟᱠᱟᱫ, ᱚᱱᱟ ᱫᱚ ᱟᱵᱚᱣᱟᱜ ᱢᱮᱫ ᱥᱟᱢᱟᱝ ᱨᱮ ᱦᱩᱭ ᱟᱠᱟᱱᱟ ᱥᱮ ᱛᱮᱭᱟᱨ ᱟᱠᱟᱱᱟ᱾ ᱪᱮᱫᱟᱜ ᱡᱮ ᱥᱤᱥᱤᱨᱡᱟᱹᱣᱤᱡ ᱤᱥᱚᱨ ᱵᱟᱵᱟ ᱫᱚᱭ ᱥᱚᱱᱚᱛ ᱜᱮᱭᱟᱭ, ᱟᱨ ᱩᱱᱤ ᱚᱠᱟᱭ ᱨᱚᱲ ᱚᱱᱟ ᱜᱮ ᱦᱩᱭᱩᱜᱼᱟ᱾ ᱟᱨ ᱱᱤᱛ ᱫᱮᱠᱷᱟ ᱫᱮᱠᱷᱤ ᱟᱵᱚᱣᱟᱜ ᱢᱮᱫ ᱥᱟᱢᱟᱝ ᱨᱮᱵᱚᱱ ᱧᱮᱞᱮᱫ ᱠᱟᱱᱟ ᱟᱨ ᱵᱚᱱ ᱴᱩᱸᱰᱟᱹᱝ ᱟᱠᱟᱱᱟ, ᱱᱚᱣᱟ ᱠᱚᱫᱚ ᱮᱱᱛᱮ ᱩᱱᱤᱭᱟᱜ ᱠᱟᱱ ᱜᱮᱭᱟ, ᱡᱟᱦᱟᱸᱭ ᱫᱚᱵᱚᱱ ᱢᱮᱛᱟᱭ ᱠᱟᱱ ᱤᱥᱚᱨ ᱵᱟᱵᱟ ᱱᱚᱣᱟ ᱫᱷᱩᱲᱤ ᱫᱷᱟᱹᱨᱛᱤ ᱥᱤᱨᱡᱟᱹᱣ ᱟᱠᱟᱫ᱾ ᱡᱟᱵᱮ ᱵᱮᱱᱟᱣᱮᱫ ᱠᱟᱱ ᱛᱟᱦᱮᱸᱜᱼᱟ, ᱛᱚ ᱩᱱ ᱡᱚᱠᱷᱮᱡ ᱫᱚ ᱩᱱᱤ ᱫᱚ ᱚᱠᱟ ᱴᱷᱮᱡ ᱛᱤᱸᱜᱩ ᱟᱠᱟᱱ ᱛᱟᱦᱮᱸᱜᱼᱟ? ᱚᱱᱠᱟᱱ ᱠᱟᱛᱷᱟ ᱫᱚ ᱵᱟᱝ ᱠᱟᱱᱟ ᱵᱚᱭᱦᱟ, ᱡᱮ ᱵᱚᱞᱮ ᱩᱱᱤ ᱵᱟᱭ ᱛᱤᱸᱜᱩ ᱞᱮᱱ ᱥᱮ ᱩᱱᱤ ᱛᱤᱸᱜᱩ ᱟᱱᱮᱡ ᱜᱮ ᱵᱚᱞᱮ ᱫᱷᱟᱹᱨᱛᱤ ᱫᱚ ᱥᱤᱨᱡᱟᱹᱜᱼᱟ ᱥᱮ ᱵᱮᱱᱟᱣᱟ᱾ ᱟᱫᱚ ᱮᱱᱛᱮ ᱨᱮᱦᱚᱸ ᱟᱢᱤᱧ ᱞᱟᱹᱭᱟᱢᱟ ᱩᱱᱤ ᱛᱤᱸᱜᱩ ᱟᱠᱟᱱᱟ ᱥᱮ ᱵᱟᱝ, ᱟᱨ ᱟᱢᱟᱜ ᱢᱮᱱ ᱨᱮᱭᱟᱜ ᱞᱮᱠᱟ ᱛᱮᱜᱮ ᱩᱱᱤ ᱵᱮᱱᱟᱣ ᱟᱠᱟᱫᱟ ᱥᱮ ᱵᱟᱝ᱾ ᱟᱵᱚᱣᱟᱜ ᱢᱤᱫ ᱠᱮ ᱢᱤᱫ ᱨᱩᱯ ᱢᱮᱱᱟᱜ ᱛᱟᱵᱚᱱᱟ᱾ ᱡᱮᱭᱥᱮ ᱠᱤ ᱢᱮᱱ ᱠᱮᱭᱟ, ᱟᱢ ᱢᱤᱫ ᱦᱚᱲᱮᱢ ᱠᱚᱭᱮ ᱠᱷᱟᱡ ᱩᱱᱤ ᱵᱚᱱ ᱧᱮᱞ ᱩᱨᱩᱢ ᱫᱮ ᱠᱟᱱᱟ ᱥᱮ ᱩᱱᱤ ᱵᱚᱱ ᱵᱟᱰᱟᱭ ᱫᱟᱲᱮ ᱠᱟᱱᱟ ᱟᱨ ᱩᱱᱤᱭᱟᱜ ᱪᱮᱦᱨᱟ ᱵᱚᱱ ᱠᱚᱭᱚᱜ ᱫᱟᱲᱮ ᱛᱟᱭ ᱠᱟᱱᱟ ᱩᱱᱤ ᱚᱠᱟ ᱞᱮᱠᱟᱱ ᱦᱚᱲ ᱠᱟᱱᱟᱭ ᱢᱮᱱᱛᱮ᱾ ᱢᱮᱱᱠᱷᱟᱱ ᱚᱠᱚᱭ ᱟᱢᱮᱢ ᱠᱚᱭᱚᱜ ᱫᱮ ᱠᱟᱱ ᱩᱱᱤᱭᱟᱜ ᱫᱚ ᱨᱩᱯ ᱢᱮᱱᱟᱜ ᱛᱟᱭᱟ᱾ ᱴᱷᱤᱠ ᱚᱱᱠᱟ ᱞᱮᱠᱟ ᱛᱮᱜᱮ ᱟᱢᱮᱢ ᱢᱮᱱ ᱦᱚᱪᱚᱭᱮᱫ ᱠᱟᱱᱟ ᱩᱱᱤ ᱫᱚ ᱚᱠᱟ ᱡᱟᱭᱜᱟ ᱨᱮ ᱛᱤᱸᱜᱩ ᱠᱟᱛᱮ ᱮ ᱵᱮᱱᱟᱣ ᱟᱠᱟᱫᱟ᱾ ᱢᱮᱱᱠᱷᱟᱱ ᱵᱮᱱᱟᱣ ᱫᱚ ᱵᱟᱝ, ᱢᱮᱱ ᱢᱮ ᱥᱤᱨᱡᱟᱹᱣ᱾ ᱤᱥᱚᱨ ᱵᱟᱵᱟ ᱫᱚ ᱥᱤᱨᱯ ᱮ ᱨᱚᱲᱟᱭ ᱟᱨ ᱤᱱᱟᱹ ᱛᱮᱜᱮ ᱦᱩᱭᱩᱜᱼᱟ, ᱟᱨ ᱚᱱᱟ ᱠᱟᱱ ᱜᱮᱭᱟ ᱥᱤᱨᱡᱟᱹᱣ ᱫᱚ᱾ ᱩᱱᱤ ᱚᱠᱟᱭ ᱨᱚᱲ ᱠᱟᱜ ᱚᱱᱟ ᱞᱮᱠᱟᱛᱮ ᱥᱤᱨᱡᱟᱹᱣ ᱟᱠᱟᱱ, ᱟᱨ ᱟᱵᱚᱣᱟᱜ ᱚᱠᱟ ᱨᱚᱦᱚᱭᱮᱫ ᱠᱟᱱ ᱯᱚᱦᱟ ᱠᱚ, ᱱᱚᱣᱟ ᱠᱚᱫᱚ ᱪᱤᱠᱟᱛᱮ ᱩᱱᱟᱹᱜ ᱫᱮᱨᱤ ᱦᱟᱨᱟᱜ ᱠᱟᱱᱛᱮ ᱞᱟᱹᱴᱩᱜ ᱠᱟᱱᱟ? ᱢᱮᱱᱠᱷᱟᱱ ᱟᱵᱚ ᱫᱚ ᱥᱤᱨᱤᱯ ᱵᱚᱱ ᱢᱟᱱᱣᱟ ᱠᱟᱱᱟ, ᱠᱷᱟᱹᱞᱤ ᱵᱚᱱ ᱨᱚᱦᱚᱭ ᱜᱤᱰᱤ ᱠᱟᱫᱟ, ᱢᱮᱱᱠᱷᱟᱱ ᱚᱱᱟ ᱫᱚ ᱦᱟᱨᱟᱜ ᱠᱟᱱᱟ ᱤᱥᱤᱱ ᱟᱡ ᱛᱮᱜᱮ᱾ ᱟᱨ ᱤᱥᱚᱨ ᱫᱚᱭ ᱢᱟᱱᱣᱟ ᱫᱚᱭ ᱵᱟᱝ ᱠᱟᱱᱛᱮ, ᱩᱱᱤ ᱫᱚᱭ ᱟᱛᱢᱟ ᱠᱟᱱᱛᱮ, ᱚᱠᱟᱭ ᱨᱚᱲ ᱚᱱᱟ ᱫᱚ ᱟᱹᱰᱤ ᱫᱟᱲᱮᱭᱟᱱᱟᱜ ᱨᱚᱲ ᱠᱟᱱ ᱛᱟᱭ ᱜᱮᱭᱟ᱾ ᱟᱨ ᱚᱱᱮ ᱚᱱᱠᱟ ᱜᱮ ᱦᱟᱡᱟᱨ ᱦᱟᱡᱟᱨ ᱵᱚᱪᱷᱚᱨ ᱫᱚ ᱢᱤᱫ ᱫᱤᱱ ᱢᱮᱱᱛᱮ ᱵᱤᱠᱟᱹᱜ ᱛᱟᱭᱟ ᱥᱮ ᱞᱮᱠᱷᱟᱜ ᱛᱟᱭᱟ᱾ ᱚᱱᱮ ᱚᱱᱠᱟ ᱞᱮᱠᱟ ᱛᱮᱜᱮ ᱩᱱᱤᱭᱟᱜ ᱢᱮᱫᱦᱟ ᱥᱟᱢᱟᱝ ᱨᱮ ᱚᱠᱟᱴᱟᱜ ᱯᱚᱦᱟ ᱢᱮᱱᱟᱜ, ᱚᱱᱟ ᱫᱚ ᱩᱱᱤᱭᱟᱜ ᱢᱮᱫᱦᱟ ᱥᱟᱢᱟᱝ ᱨᱮ ᱨᱚᱦᱚᱲ ᱚᱛ ᱠᱷᱚᱱ ᱢᱤᱫᱴᱮᱱ ᱠᱟᱹᱦᱞᱤ ᱞᱮᱠᱟᱭ ᱚᱢᱚᱱ ᱨᱟᱠᱟᱵᱚᱜ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱦᱟᱨᱟ ᱵᱩᱨᱩᱜ ᱠᱟᱱᱟ᱾ ᱴᱷᱤᱠ ᱚᱱᱠᱟ ᱞᱮᱠᱟ ᱛᱮᱜᱮ ᱱᱤᱛ ᱟᱢᱮᱢ ᱨᱚᱲ ᱦᱚᱪᱚᱭᱮ ᱠᱟᱱᱟ, ᱤᱥᱚᱨ ᱵᱟᱵᱟ ᱚᱠᱟ ᱡᱟᱭᱜᱟ ᱨᱮ ᱛᱤᱸᱜᱩ ᱟᱠᱟᱱ ᱛᱟᱦᱮᱸ ᱠᱟᱱᱟ᱾ ᱟᱫᱚ ᱱᱤᱭᱟᱹ ᱠᱚ ᱵᱟᱵᱚᱛ ᱨᱮ ᱤᱧ ᱟᱢᱤᱧ ᱵᱷᱟᱜᱟᱣᱟᱢ ᱠᱟᱱᱟ, ᱤᱥᱚᱨ ᱵᱟᱵᱟᱣᱟᱜ ᱢᱩᱴᱷᱟᱹᱱ ᱫᱚ ᱵᱟᱹᱱᱩᱜ ᱛᱟᱭᱟ, ᱮᱱᱛᱮ ᱩᱱᱤ ᱫᱚᱭ ᱟᱛᱢᱟ ᱠᱟᱱᱟᱭ, ᱢᱮᱛᱟᱜ ᱢᱮ ᱡᱤᱣ᱾ ᱪᱮᱫ ᱵᱚᱞᱮ ᱵᱷᱟᱜᱽᱣᱟᱱ ᱫᱚ ᱠᱷᱟᱹᱞᱤ ᱨᱚᱲ ᱠᱮᱫᱟ ᱟᱨ ᱵᱮᱱᱟᱣ ᱮᱱᱟ? ᱦᱮᱸ, ᱩᱱᱤ ᱫᱚᱭ ᱨᱚᱲ ᱠᱮᱫᱟ, ᱚᱱᱠᱟ ᱞᱮᱠᱟ ᱛᱮᱜᱮ ᱥᱤᱨᱡᱟᱹᱣ ᱮᱱᱟ᱾ ᱪᱮᱫᱟᱜ ᱥᱮ ᱟᱡ ᱚᱱᱟ ᱚᱠᱟᱭ ᱥᱤᱨᱡᱟᱹᱣ ᱟᱠᱟᱫ, ᱚᱱᱟ ᱫᱚ ᱵᱤᱱᱟᱹ ᱫᱤᱱ ᱛᱟᱹᱨᱤᱠᱷ ᱛᱮᱜᱮ ᱵᱮᱱᱟᱣ ᱟᱠᱟᱱᱟ, ᱟᱨ ᱚᱱᱟ ᱤᱭᱟᱹᱛᱮ ᱟᱪᱠᱟ ᱦᱩᱭ ᱮᱱᱟ᱾ ᱮᱱᱛᱮ ᱟᱭᱟᱜ ᱢᱚᱪᱟ ᱠᱷᱚᱱ ᱥᱚᱫᱚᱨᱮᱱ ᱠᱟᱛᱷᱟ ᱠᱚᱫᱚ ᱥᱟᱱᱟᱢᱟᱜ ᱠᱚᱜᱮ ᱟᱭᱟᱜ ᱢᱮᱫ ᱥᱟᱢᱟᱝ ᱨᱮ ᱥᱤᱨᱡᱟᱹᱣ ᱮᱱᱟ ᱠᱟᱛᱷᱟ ᱛᱮᱜᱮ᱾ ᱟᱨ ᱚᱱᱠᱟ ᱞᱮᱠᱟ ᱛᱮᱜᱮ ᱵᱟᱝ ᱧᱮᱞᱚᱜ ᱠᱚ ᱧᱮᱞ ᱮᱱᱟ, ᱟᱨ ᱥᱟᱱᱟᱢ ᱡᱤᱱᱤᱥ ᱠᱚᱫᱚ ᱥᱤᱨᱡᱟᱹᱣ ᱮᱱᱟ ᱟᱨ ᱥᱮ ᱵᱮᱱᱟᱣ ᱟᱠᱟᱱᱟ ᱢᱤᱫᱴᱩᱝ ᱠᱟᱛᱷᱟ ᱛᱮᱜᱮ᱾ ᱟᱜᱟᱨ ᱮ ᱨᱚᱲ ᱠᱮᱫ ᱠᱷᱟᱡ ᱛᱚ ᱪᱮᱫ ᱩᱱᱤ ᱵᱷᱟᱜᱽᱣᱟᱱᱟᱜ ᱢᱚᱪᱟ ᱢᱮᱱᱟᱜ ᱛᱟᱭᱟ? ᱟᱨᱮ ᱦᱚ ᱵᱚᱭᱦᱟ, ᱟᱢᱟᱜ ᱢᱚᱪᱟ ᱵᱟᱹᱱᱩᱜ ᱛᱟᱢᱟ? ᱟᱢ ᱢᱟ ᱢᱟᱱᱣᱟ ᱠᱟᱱ, ᱮᱱᱛᱮ ᱨᱮᱦᱚᱸ ᱟᱢᱟᱜ ᱢᱚᱪᱟ ᱢᱮᱱᱟᱜ ᱛᱟᱢ᱾ ᱟᱨ ᱤᱥᱚᱨ ᱫᱚ ᱪᱮᱫᱟᱜ ᱮᱢ ᱵᱤᱰᱟᱹᱣ ᱮᱫᱮ ᱠᱟᱱᱟ? ᱮᱱᱛᱮ ᱤᱥᱚᱨᱟᱜ ᱢᱚᱪᱟ ᱵᱟᱝ ᱛᱟᱦᱮᱱ ᱠᱷᱟᱡ ᱪᱤᱠᱟᱛᱮ ᱨᱚᱲ ᱠᱟᱛᱮ ᱮ ᱥᱤᱨᱡᱟᱹᱣ ᱠᱮᱭᱟᱭ? ᱟᱫᱚ ᱟᱢ ᱚᱱᱟ ᱜᱮ ᱦᱩᱫᱤᱥᱚᱜ ᱢᱮᱥᱮ, ᱜᱩᱱᱟᱹᱱᱚᱜ ᱢᱮ, ᱤᱧ ᱢᱚᱪᱟ ᱢᱮᱱᱟᱜ ᱛᱤᱧᱟᱹ, ᱡᱚᱛᱚᱣᱟᱜ ᱮᱢ ᱠᱟᱣᱫᱤᱧᱟ ᱤᱥᱚᱨ ᱵᱟᱵᱟ, ᱪᱮᱫᱟᱜ ᱤᱧ ᱩᱱᱤᱧ ᱵᱤᱰᱟᱹᱣ ᱮᱭᱟ? ᱱᱚᱣᱟ ᱟᱢ ᱜᱩᱱᱟᱹᱱᱚᱜ ᱢᱮᱥᱮ᱾ ᱮᱱᱛᱮ ᱩᱱᱤ ᱢᱮᱛᱟᱭ ᱨᱮᱭᱟᱜ ᱞᱮᱠ ᱫᱚ ᱪᱮᱫ ᱠᱟᱱ ᱛᱟᱢᱟ? ᱪᱮᱫᱟᱜ ᱡᱮ ᱟᱢ ᱫᱚᱢ ᱤᱥᱚᱨ ᱠᱟᱱᱟ, ᱚᱱᱟ ᱤᱭᱟᱹᱛᱮ ᱤᱥᱚᱨ ᱫᱚ ᱢᱟᱱᱣᱟ ᱢᱮᱱ ᱞᱮᱠᱷᱟᱭᱮᱫᱮ ᱠᱟᱱᱟ ᱵᱟᱝ? ᱵᱩᱡᱷᱟᱹᱣ ᱠᱟᱜ ᱢᱮ, ᱢᱟᱱᱣᱟ ᱟᱨ ᱤᱥᱚᱨ ᱛᱟᱞᱟ ᱨᱮ ᱛᱤᱱᱟᱹᱜ ᱯᱷᱟᱨᱟᱠ ᱢᱮᱱᱟᱜᱼᱟ, ᱱᱚᱣᱟ ᱵᱟᱰᱟᱭ ᱠᱟᱜ ᱢᱮ, ᱵᱩᱡᱷᱟᱹᱣ? ᱟᱢ ᱦᱚᱦᱟᱜ ᱱᱚᱣᱟ ᱫᱩᱱᱤᱭᱟᱹ ᱨᱮ ᱵᱟᱹᱱᱩᱜ ᱠᱚᱣᱟ, ᱟᱢ ᱞᱮᱠᱟᱱ ᱦᱚᱦᱟ ᱟᱨ ᱥᱮ ᱵᱚᱵᱮ ᱱᱚᱣᱟ ᱫᱩᱱᱤᱭᱟᱹ ᱨᱮᱜᱮ ᱵᱟᱹᱱᱩᱜ ᱠᱚᱣᱟ, ᱱᱚᱣᱟ ᱫᱷᱟᱹᱨᱛᱤ ᱨᱮᱜᱮ ᱵᱟᱹᱱᱩᱜ ᱠᱚᱣᱟ, ᱥᱚᱭᱛᱟᱱ ᱵᱷᱩᱭᱟᱹ᱾ ᱮᱱᱛᱮ ᱱᱚᱝᱠᱟ ᱠᱚ ᱨᱚᱲ ᱞᱮᱫ ᱦᱚᱲ ᱫᱚ ᱟᱹᱰᱤ ᱡᱩᱜᱽ ᱨᱮᱠᱚ ᱟᱫ ᱪᱟᱵᱟ ᱞᱮᱱ ᱛᱟᱦᱮᱸ ᱠᱟᱱᱟ, ᱢᱮᱱᱠᱷᱟᱱ ᱱᱤᱛᱚᱜ ᱟᱨᱦᱚᱸ ᱟᱢᱮᱢ ᱧᱮᱞᱚᱜ ᱠᱟᱱᱟ ᱡᱮ ᱥᱚᱥᱛᱚᱨ ᱯᱚᱱᱰᱤᱛ ᱠᱚ ᱞᱮᱠᱟ ᱫᱚ ᱟᱢ ᱫᱚᱢ ᱛᱚᱨᱠᱚᱜ ᱠᱟᱱᱟ, ᱵᱩᱡᱷᱟᱹᱣ? ᱪᱮᱫ ᱞᱮᱠᱟ ᱩᱱᱠᱩ ᱫᱚᱠᱚ ᱛᱚᱨᱠᱚᱜ ᱠᱟᱱ ᱛᱟᱦᱮᱸ ᱠᱟᱱᱟ ᱡᱤᱥᱩ ᱥᱟᱶᱛᱮ, ᱴᱷᱤᱠ ᱚᱱᱟ ᱜᱮ ᱟᱢ ᱦᱚᱸᱢ ᱮᱦᱚᱵ ᱠᱟᱫᱟ, ᱱᱩᱭ ᱤᱥᱚᱨ ᱥᱟᱶᱛᱮ ᱟᱢ ᱫᱚᱢ ᱛᱚᱨᱠᱚᱜ ᱠᱟᱱᱟ᱾ ᱟᱨ ᱱᱚᱝᱠᱟᱱ ᱦᱚᱲ ᱠᱚ ᱛᱚᱨᱠᱚ ᱛᱚᱨᱠᱚ ᱛᱮ ᱪᱮᱫ ᱦᱚᱸ ᱵᱟᱠᱚ ᱵᱩᱡᱷᱟᱹᱣ ᱧᱟᱢ ᱛᱮ ᱩᱱᱠᱩ ᱦᱚᱲ ᱫᱚ ᱢᱤᱫ ᱫᱤᱱ ᱦᱤᱞᱳᱜ ᱤᱥᱚᱨᱮ ᱥᱟᱵ ᱠᱚ ᱜᱮᱭᱟ ᱡᱟᱹᱨᱩᱲ᱾ ᱮᱱᱛᱮ ᱚᱱᱠᱟᱱ ᱠᱚ ᱦᱚᱲ ᱟᱞᱮᱭᱟᱜ ᱢᱮᱫ ᱥᱟᱢᱟᱝ ᱨᱮᱠᱚ ᱛᱟᱦᱮᱸ ᱠᱟᱱᱟ, ᱟᱨ ᱩᱱᱠᱩ ᱛᱤᱱᱟᱹᱜ ᱟᱸᱴ ᱠᱚ ᱤᱥᱚᱨ ᱠᱚ ᱱᱤᱥᱲᱟᱹᱣ ᱤᱫᱤᱭᱮ ᱛᱟᱦᱮᱸ ᱠᱟᱱᱟ, ᱡᱤᱥᱩ ᱢᱟᱹᱥᱤ ᱠᱚ ᱱᱤᱥᱲᱟᱹᱣ ᱤᱫᱤᱭᱮ ᱛᱟᱦᱮᱸ ᱠᱟᱱᱟ, ᱩᱱᱠᱩ ᱦᱚᱲ ᱜᱮ ᱱᱤᱛᱚᱜ ᱠᱷᱨᱤᱥᱴᱟᱱ ᱨᱮᱠᱚ ᱵᱚᱞᱚ ᱪᱟᱵᱟᱭᱮᱱᱟ᱾ ᱱᱚᱣᱟ ᱤᱥᱚᱨ ᱫᱤᱥᱟᱹ ᱠᱟᱜ ᱢᱮ ᱟᱢ᱾ ᱮᱱᱛᱮ ᱤᱥᱚᱨᱟᱜ ᱢᱚᱪᱟ ᱡᱩᱫᱤ ᱵᱟᱝ ᱛᱟᱦᱮᱱ ᱠᱷᱟᱡ, ᱚᱠᱟ ᱞᱮᱠᱟᱛᱮ ᱫᱷᱟᱹᱨᱛᱤ ᱥᱤᱨᱡᱟᱹᱣ ᱠᱮᱭᱟ? ᱮᱱᱛᱮ ᱫᱷᱟᱹᱨᱛᱤ ᱢᱟ ᱟᱭᱟᱜ ᱢᱚᱪᱟ ᱠᱷᱚᱡ ᱚᱠᱟᱭ ᱨᱚᱲ ᱠᱮᱫ, ᱚᱱᱟ ᱛᱮᱜᱮ ᱫᱷᱟᱹᱨᱛᱤ ᱥᱤᱨᱡᱟᱹᱣᱮᱱ ᱟᱨ ᱥᱮ ᱵᱮᱱᱟᱣᱮᱱ᱾ गाली देंगे पर जवाब नहीं देंगे। ᱟᱢ ᱫᱚ ᱨᱩᱦᱮᱫ ᱪᱷᱟᱰᱟ ᱟᱨ ᱪᱮᱫ ᱮ ᱠᱟᱹᱢᱤᱭᱟ? ᱚᱠᱟᱴᱟᱜ ᱵᱟᱭᱵᱮᱞ ᱨᱮ ᱚᱱᱟ ᱢᱟ ᱵᱟᱢ ᱵᱩᱡᱷᱟᱹᱣ ᱫᱟᱲᱮᱭᱟᱜ ᱠᱟᱱ, ᱠᱟᱹᱡᱤ ᱛᱮᱜᱮ ᱨᱩᱦᱮᱫ ᱢᱮᱭᱟ᱾ ᱟᱨ ᱡᱚᱵᱟᱵ ᱮ ᱮᱢᱚᱜ ᱠᱟᱱ ᱠᱷᱟᱡ, ᱩᱱᱤ ᱢᱟ ᱵᱟᱢ ᱫᱟᱲᱮ ᱦᱚᱪᱚᱣᱟᱭ, ᱪᱮᱫᱟᱜ ᱡᱮ ᱟᱢ ᱜᱮᱢ ᱞᱟᱹᱴᱩᱜ ᱠᱟᱱᱟ ᱩᱱᱤ ᱠᱷᱚᱡ᱾ ᱟᱨ ᱟᱢ ᱛᱮ ᱦᱩᱫᱤᱥᱚᱜ ᱢᱮᱥᱮ, ᱤᱧ ᱱᱚᱣᱟ ᱠᱚᱧ ᱵᱤᱪᱟᱹᱨᱮᱫ ᱠᱟᱱ ᱫᱚ ᱴᱷᱤᱠ ᱜᱤᱧ ᱵᱤᱪᱟᱹᱨ ᱫᱟ ᱥᱮ ᱵᱟᱝ? ᱡᱚᱠᱷᱚᱱ ᱵᱟᱢ ᱵᱤᱪᱟᱹᱨ ᱫᱟᱲᱮᱭᱟᱜ ᱠᱟᱱᱟ ᱥᱮ ᱵᱟᱢ ᱵᱤᱪᱟᱹᱨ ᱫᱟ ᱥᱟᱹᱨᱤᱭᱟᱜ, ᱛᱚᱵᱮ ᱟᱢ ᱫᱚ ᱦᱚᱲ ᱪᱤᱞᱤ ᱢᱮᱛᱟᱢᱟ? ᱠᱟᱹᱴᱤᱡ ᱛᱮᱜᱮ ᱟᱢᱮ ᱨᱩᱦᱮᱫ ᱢᱮᱭᱟ᱾ ᱮᱱᱛᱮ ᱟᱢ ᱢᱟᱢ ᱵᱚᱵᱮ ᱜᱮ, ᱟᱨ ᱵᱚᱵᱮ ᱮᱞᱟᱣᱟ ᱟᱨ ᱪᱮᱫ ᱢᱮᱱᱟᱜᱼᱟ ᱟᱢ ᱴᱷᱮᱡ ᱫᱚ? ᱟᱨᱮ ᱟᱹᱠᱤᱞ ᱨᱮᱭᱟᱜ ᱵᱩᱡᱽ ᱛᱟᱦᱮᱱ ᱛᱟᱢ ᱠᱷᱟᱡ, ᱤᱥᱟᱭ ᱫᱷᱚᱨᱚᱢ ᱟᱨ ᱦᱤᱱᱫᱩ ᱫᱷᱚᱨᱚᱢ ᱫᱷᱚᱨᱚᱢ ᱨᱮᱭᱟᱜ ᱠᱚᱢᱯᱮᱭᱟᱨ ᱫᱚ ᱵᱟᱝ ᱦᱩᱭ ᱠᱚᱜ ᱛᱟᱢᱟ, ᱵᱩᱡᱷᱟᱹᱣ? ᱪᱮᱫᱟᱜ ᱡᱮ ᱥᱚᱥᱛᱚᱨ ᱵᱟᱰᱟᱭ ᱠᱚᱦᱚᱸ ᱵᱟᱠᱚ ᱞᱩᱲᱩ ᱡᱟᱢᱵᱟᱣᱟ, ᱟᱨ ᱟᱢ ᱞᱮᱠᱟ ᱵᱚᱵᱮ ᱦᱚᱲ ᱫᱚᱠᱚ ᱵᱟᱝ ᱠᱟᱱᱟ᱾ ᱵᱟᱭᱵᱮᱞ ᱨᱮ ᱡᱟᱦᱟᱸ ᱚᱞ ᱟᱠᱟᱱ, ᱚᱱᱟ ᱜᱮ ᱥᱟᱭᱮᱱᱴᱤᱥᱴ ᱠᱚ ᱠᱚᱢᱯᱮᱭᱟᱨ ᱫᱟ, ᱵᱩᱡᱷᱟᱹᱣ? ᱥᱟᱭᱮᱱᱴᱤᱥᱴ ᱦᱚᱸ ᱱᱤᱭᱟᱹ ᱠᱚ ᱪᱤᱠᱟ ᱠᱟᱱᱟ, ᱱᱤᱭᱟᱹ ᱠᱷᱚᱡ ᱜᱮ ᱩᱱᱠᱩ ᱠᱚ ᱵᱮᱭᱟᱱᱮᱫ ᱠᱟᱱᱟ ᱠᱚ᱾ ᱪᱮᱫ ᱟᱢ ᱫᱚ ᱥᱟᱭᱮᱱᱴᱤᱥᱴ ᱵᱟᱨᱮᱛᱮ ᱡᱟᱦᱟᱱᱟᱜ ᱮᱢ ᱵᱟᱲᱟᱭᱟ? ᱚᱱᱟᱛᱮ ᱟᱢ ᱜᱮ ᱥᱟᱭᱮᱱᱴᱤᱥᱴ ᱠᱷᱚᱡ ᱞᱟᱹᱴᱩᱢ ᱞᱮᱠᱷᱟᱜ ᱠᱟᱱᱟ, ᱚᱱᱟᱛᱮ ᱱᱚᱣᱟ ᱵᱟᱭᱵᱮᱞ ᱨᱮᱭᱟᱜ ᱮᱢ ᱵᱤᱨᱩᱫᱷᱮᱫ ᱠᱟᱱᱟ᱾ ᱟᱨᱮ ᱡᱚᱛᱚ ᱵᱷᱤᱰᱤᱭᱳ ᱨᱮᱜᱮ ᱧᱮᱞ ᱢᱮ, ᱤᱥᱟᱹᱭ ᱦᱚᱲ ᱵᱤᱨᱩᱫᱷ ᱨᱮᱜᱮ ᱵᱷᱤᱰᱤᱭᱳ ᱵᱮᱱᱟᱣ ᱠᱟᱫᱟ, ᱵᱚᱠᱟ᱾ ᱱᱩᱱᱟᱹᱜ ᱞᱟᱹᱴᱩ ᱫᱩᱱᱤᱭᱟᱹ ᱵᱮᱱᱟᱣ ᱠᱮᱫ ᱠᱷᱟᱡ, ᱛᱚ ᱱᱚᱣᱟ ᱫᱩᱱᱤᱭᱟᱹ ᱨᱮ ᱵᱮᱱᱟᱣ ᱟᱠᱟᱱ ᱢᱮᱴᱮᱨᱤᱭᱟᱞ ᱚᱠᱟ ᱠᱚ ᱞᱟᱜᱟᱣ ᱟᱠᱟᱱ, ᱚᱱᱟ ᱠᱚᱫᱚ ᱚᱠᱟ ᱠᱷᱚᱡ ᱟᱹᱜᱩ ᱠᱮᱫᱟ? ᱱᱚᱣᱟ ᱫᱩᱱᱤᱭᱟᱹ ᱨᱮᱭᱟᱜ ᱢᱮᱴᱮᱨᱤᱭᱟᱞ ᱫᱚ ᱟᱭᱟᱜ ᱠᱟᱛᱷᱟ ᱞᱮᱠᱟᱛᱮ ᱡᱟᱨᱣᱟᱜ ᱠᱟᱱ ᱛᱟᱦᱮᱸ ᱠᱟᱱᱟ᱾ ᱢᱮᱛᱟᱜ ᱢᱮ ᱫᱷᱟᱹᱨᱛᱤ ᱟᱹᱞᱢᱟᱹᱞ ᱜᱮ ᱛᱟᱦᱮᱸ ᱠᱟᱱᱟ, ᱟᱹᱡᱟᱹᱣᱲᱤ ᱜᱮ᱾ ᱟᱫᱚ ᱚᱠᱟ ᱤᱥᱚᱨ ᱵᱟᱭ ᱨᱚᱲᱮᱫ ᱠᱟᱱ, ᱚᱱᱟ ᱞᱮᱠᱟ ᱛᱮᱜᱮ ᱯᱩᱨᱟᱹᱜ ᱠᱟᱱ ᱛᱟᱦᱮᱸ ᱠᱟᱱᱟ᱾ ᱟᱨ ᱥᱮ ᱡᱟᱦᱟᱱᱟᱜ ᱜᱮ ᱨᱚᱲᱮᱫ ᱠᱟᱱ ᱛᱟᱦᱮᱸ ᱠᱟᱱ, ᱚᱱᱟ ᱠᱚᱫᱚ ᱟᱡ ᱛᱮ ᱵᱮᱱᱟᱜ ᱠᱟᱱ ᱛᱟᱦᱮᱸ ᱠᱟᱱᱟ, ᱟᱨ ᱥᱮ ᱡᱟᱨᱣᱟᱜ ᱠᱟᱱ ᱛᱟᱦᱮᱸ ᱠᱟᱱᱟ᱾ ᱟᱨ ᱚᱱᱟ ᱫᱚ ᱦᱩᱭᱩᱜ ᱠᱟᱱᱟ ᱟᱭᱟᱜ ᱢᱚᱪᱟ ᱠᱷᱚᱱ ᱡᱟ ᱩᱰᱩᱠᱚᱜ ᱠᱟᱱ ᱠᱟᱛᱷᱟ ᱠᱚᱫᱚ, ᱚᱱᱟ ᱫᱚ ᱢᱚᱪᱟ ᱠᱷᱚᱱ ᱠᱟᱱᱟ᱾ ᱟᱨ ᱚᱱᱟ ᱜᱮ ᱡᱟᱦᱟᱱᱟᱜ ᱡᱤᱱᱤᱥ ᱜᱮ ᱥᱤᱨᱡᱟᱹᱜ ᱠᱟᱱ ᱛᱟᱦᱮᱸ ᱠᱟᱱᱟ ᱟᱨ ᱥᱮ ᱵᱮᱱᱟᱜ ᱠᱟᱱ ᱛᱟᱦᱮᱸ ᱠᱟᱱᱟ᱾ ᱟᱨ ᱡᱟᱨᱣᱟ ᱢᱤᱫ ᱠᱟᱛᱮ ᱚᱱᱟ ᱠᱚᱫᱚ ᱦᱩᱭᱩᱜ ᱠᱟᱱ ᱛᱟᱦᱮᱸ ᱠᱟᱱᱟ ᱟᱨ ᱥᱮ ᱵᱮᱱᱟᱜ ᱠᱟᱱ ᱛᱟᱦᱮᱸ ᱠᱟᱱᱟ, ᱢᱮᱛᱟᱜ ᱢᱮ ᱥᱤᱨᱡᱟᱹᱜ ᱠᱟᱱ ᱛᱟᱦᱮᱸ ᱠᱟᱱᱟ᱾ ᱟᱡ ᱠᱷᱚᱡ ᱜᱮ ᱱᱚᱣᱟ ᱡᱟᱱᱟᱢ ᱮᱱ ᱠᱷᱟᱡ, ᱛᱚ ᱚᱠᱟ ᱠᱷᱚᱱᱮ ᱡᱟᱱᱟᱢ ᱠᱮᱫᱟ? ᱩᱱᱤ ᱫᱚ ᱡᱟᱱᱟᱢ ᱦᱚᱸ ᱵᱟᱭ ᱡᱟᱱᱟᱢ ᱠᱟᱫᱟ ᱟᱨ ᱪᱮᱫ ᱦᱚᱸ ᱵᱟᱭ ᱪᱤᱠᱟᱣ ᱠᱟᱫᱟ, ᱥᱤᱨᱯ ᱮ ᱨᱚᱲ ᱠᱟᱫᱟ ᱟᱨ ᱨᱚᱲ ᱠᱮᱫ ᱞᱮᱠᱟ ᱛᱮᱜᱮ ᱥᱤᱨᱡᱟᱹᱣ ᱠᱟᱱᱟ ᱥᱮ ᱵᱮᱱᱟᱣ ᱟᱠᱟᱱᱟ᱾ ᱮᱱᱛᱮ ᱵᱟᱰᱟᱭ ᱜᱮᱭᱟ ᱵᱚᱱ, ᱟᱢ ᱫᱚ ᱛᱚᱵᱮᱢ ᱡᱟᱱᱟᱢᱮᱫ ᱠᱟᱱᱟ ᱥᱮ ᱟᱢᱨᱮᱱ ᱜᱤᱫᱽᱨᱟᱹᱢ ᱡᱟᱱᱟᱢᱮᱫ ᱠᱚ ᱠᱟᱱᱟ, ᱡᱩᱫᱤ ᱟᱢᱮᱢ ᱥᱚᱝᱥᱟᱨᱮᱫ ᱠᱟᱱ ᱠᱷᱟᱡ ᱫᱚ, ᱥᱮ ᱚᱠᱟᱴᱟᱜ ᱤᱛᱟᱹᱢ ᱮᱨᱮᱫ ᱠᱟᱜ, ᱚᱱᱟ ᱫᱚ ᱟᱡ ᱛᱮ ᱦᱟᱨᱟ ᱵᱩᱨᱩᱜ ᱠᱟᱱᱟ᱾ ᱟᱫᱚ ᱡᱚᱠᱷᱚᱱᱮᱢ ᱢᱮᱱ ᱫᱟᱲᱮᱭᱟᱜ ᱠᱟᱱ ᱠᱷᱟᱡ ᱡᱟᱱᱟᱢᱚᱜ ᱠᱟᱱᱟ, ᱢᱟᱲᱟᱝ ᱨᱮ ᱯᱟᱥᱮᱡ ᱟᱢᱨᱮᱱ ᱜᱤᱫᱽᱨᱟᱹ ᱜᱮᱢ ᱡᱟᱱᱟᱢ ᱞᱟᱦᱟᱣ ᱟᱠᱟᱫ ᱠᱚᱣᱟ᱾ ᱮᱱᱛᱮ ᱪᱮᱫᱟᱜ ᱱᱚᱣᱟ ᱠᱟᱛᱷᱟ ᱫᱚᱧ ᱢᱮᱱᱮᱫ ᱠᱟᱱᱟ? ᱡᱟᱱᱟᱢ ᱫᱚ ᱵᱟᱝ, ᱥᱤᱨᱡᱟᱹᱣ ᱥᱮ ᱱᱤᱭᱟᱹ ᱠᱚ ᱥᱟᱱᱟᱢ ᱫᱚ ᱵᱮᱱᱟᱣ ᱟᱠᱟᱱᱟ, ᱢᱮᱛᱟᱜ ᱢᱮ ᱥᱤᱨᱡᱟᱹᱣ ᱟᱠᱟᱱᱟ᱾ ᱚᱱᱮ ᱚᱠᱚᱭ ᱥᱮᱨᱢᱟ ᱟᱨ ᱚᱛᱮ ᱥᱤᱨᱡᱟᱹᱣ ᱟᱠᱟᱫ ᱥᱮ ᱵᱮᱱᱟᱣ ᱟᱠᱟᱫ᱾ ᱮᱱᱛᱮ ᱱᱤᱛᱚᱜ ᱟᱢᱮᱢ ᱧᱮᱞ ᱫᱟᱲᱮᱭᱟᱜ ᱠᱟᱱ ᱱᱚᱣᱟ ᱠᱚ ᱥᱟᱱᱟᱢ ᱥᱤᱨᱡᱚᱱᱤᱭᱟᱹ ᱫᱚ ᱤᱥᱚᱨᱟᱜ ᱢᱤᱫᱴᱩᱝ ᱠᱟᱛᱷᱟ ᱛᱮᱜᱮ ᱥᱤᱨᱡᱟᱹᱣ ᱟᱠᱟᱱᱟ᱾ ᱟᱨ ᱥᱮ ᱟᱵᱚ ᱢᱟᱱᱣᱟ ᱦᱚᱸ ᱩᱱᱤ ᱜᱮ ᱥᱤᱨᱡᱟᱹᱣ ᱟᱠᱟᱫ ᱵᱚᱱᱟ ᱥᱮ ᱩᱱᱤ ᱜᱮ ᱵᱮᱱᱟᱣ ᱟᱠᱟᱫ ᱵᱚᱱᱟ᱾ ᱢᱮᱛᱟᱜ ᱢᱮ ᱚᱛ ᱨᱮᱭᱟᱜ ᱦᱟᱥᱟ ᱥᱤᱯᱤ ᱠᱟᱛᱮ ᱟᱨ ᱟᱭᱟᱜ ᱡᱤᱭᱚᱱ ᱨᱮᱭᱟᱜ ᱥᱟᱦᱮᱫ ᱢᱩ ᱨᱮᱭᱟᱭ ᱚᱝᱟᱫ ᱵᱚᱱ ᱛᱮ ᱟᱵᱚ ᱫᱚᱵᱚᱱ ᱢᱟᱱᱣᱟᱭᱮᱱᱟ ᱟᱨ ᱩᱱᱤ ᱠᱷᱚᱱ ᱜᱮ ᱟᱵᱚ ᱫᱚᱵᱚᱱ ᱦᱩᱭ ᱟᱠᱟᱱᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧᱟᱜ ᱵᱷᱤᱰᱤᱭᱳ ᱥᱮ ᱛᱮᱦᱮᱧᱟᱜ ᱨᱤᱯᱞᱟᱭ ᱵᱷᱤᱰᱤᱭᱳ ᱫᱚ ᱱᱚᱝᱠᱟ ᱞᱮᱠᱟᱛᱮ ᱟᱵᱚᱧ ᱵᱟᱲᱟᱭ ᱦᱚᱪᱚᱭᱮᱫ ᱵᱚᱱ ᱠᱟᱱᱟ᱾ ᱟᱨ ᱱᱤᱭᱟᱹ ᱠᱚ ᱠᱷᱮᱛᱨᱚ ᱨᱮ ᱡᱟ ᱠᱤᱪᱷᱩ ᱵᱚᱱ ᱵᱟᱲᱟᱭ ᱫᱟᱲᱮᱭᱟᱜ ᱠᱟᱱ, ᱥᱚᱨᱚᱜᱽᱯᱩᱨᱤ ᱪᱮᱫ ᱮ ᱢᱮᱱ ᱦᱚᱪᱚᱭᱮᱫ ᱠᱟᱱ, ᱚᱱᱟ ᱠᱚ ᱥᱟᱱᱟᱢ ᱠᱟᱛᱷᱟ ᱫᱚ ᱱᱚᱣᱟ ᱡᱤᱥᱩ ᱢᱮᱛᱟ ᱠᱚ ᱭᱩᱴᱩᱵᱽ ᱪᱮᱱᱮᱞ ᱠᱷᱚᱱ ᱨᱤᱯᱞᱟᱭ ᱮᱢᱚᱜ ᱦᱩᱭᱩᱜ ᱡᱟᱹᱨᱩᱲ ᱠᱟᱱᱟ᱾ ᱚᱱᱟ ᱞᱮᱠᱟᱛᱮ ᱱᱚᱣᱟ ᱵᱷᱤᱰᱤᱭᱳ ᱨᱮᱭᱟᱜ ᱯᱩᱨᱟᱹ ᱵᱟᱹᱧ ᱞᱟᱹᱭ ᱫᱟᱲᱮᱭᱟᱜ ᱵᱚᱱᱟ, ᱟᱨᱦᱚᱸ ᱫᱚᱲᱦᱟ ᱯᱟᱨᱴ 2 ᱨᱤᱯᱞᱟᱭ ᱵᱷᱤᱰᱤᱭᱳᱧ ᱟᱹᱜᱩᱭᱟ, ᱚᱱᱟ ᱫᱚ ᱮᱦᱚᱵ ᱠᱷᱚᱱ ᱢᱩᱪᱟᱹᱫ ᱦᱟᱹᱵᱤᱡ ᱛᱮ, ᱥᱮ ᱚᱱᱟ ᱨᱮᱫᱚ ᱯᱩᱨᱟᱹ ᱵᱚᱱ ᱵᱩᱡᱷᱟᱹᱣ ᱧᱟᱢᱟ᱾ ᱪᱮᱫᱟᱜ ᱮᱱᱛᱮ ᱵᱷᱤᱰᱤᱭᱳ ᱞᱟᱢᱵᱟ ᱪᱚᱲᱟᱜ ᱠᱟᱱ ᱠᱷᱟᱹᱛᱤᱨ ᱛᱮ ᱠᱟᱹᱴᱤᱡ ᱠᱟᱹᱴᱤᱡ ᱵᱷᱤᱰᱤᱭᱳᱧ ᱵᱮᱱᱟᱣᱮᱫ ᱠᱟᱱᱟ ᱟᱨ ᱥᱮ ᱟᱯᱮ ᱠᱚ ᱛᱟᱞᱟᱨᱤᱧ ᱥᱚᱫᱚᱨᱮᱫ ᱠᱟᱱᱟ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚ ᱡᱤᱥᱩ ᱢᱟᱨᱟᱝ᱾